ᱪᱚ᱾ ᱫᱟᱯᱤᱧ ᱪᱟᱞᱟᱜ᱾ ᱫᱚᱢ ᱢᱮᱱᱟᱜ᱾ ᱦᱮᱸ, ᱯᱮᱲᱟ᱾ ᱚᱠᱟ ᱴᱟᱭᱤᱢ ᱨᱮ ᱞᱟᱹᱭ ᱢᱮ᱾ ᱟᱫᱚ ᱥᱟᱨᱟ ᱫᱤᱱ ᱵᱟᱝ ᱢᱟᱹᱡᱷᱤ ᱵᱩᱲᱦᱤ, ᱦᱮᱸ? ᱟᱪᱪᱷᱟ, ᱵᱟᱝ, ᱦᱮᱸ? ᱦᱳᱭ, ᱦᱳᱭ᱾ ᱦᱮᱸ? ᱛᱤᱧᱟᱹᱜ ᱦᱟᱸᱰᱟ, ᱛᱤᱧᱟᱹᱜ ᱦᱟᱸᱰᱟ, ᱦᱮᱸ? ᱚᱠᱚᱭ ᱢᱚᱱ ᱢᱮᱱᱟᱜ? ᱭᱟ ᱵᱟᱨ ᱯᱮ ᱜᱟᱵᱟ ᱜᱮ᱾ ᱫᱮᱠᱷᱤ ᱵᱟ, ᱦᱮᱸ? ᱦᱳᱭ᱾ ᱞᱟᱹᱭ ᱠᱚ ᱢᱮ᱾ ᱡᱟ ᱢᱮᱱ ᱡᱟ, ᱦᱮᱸ? ᱟᱨ ᱠᱚ ᱩᱱᱜᱟᱹᱨ ᱜᱮ ᱛᱤᱸᱜᱩ ᱟᱨ ᱠᱚ, ᱦᱮᱸ? ᱦᱮᱸ? ᱵᱚᱲᱚ ᱢᱟ ᱫᱷᱚᱨᱵᱮ ᱱᱟ, ᱪᱷᱳᱴᱳ ᱢᱟ ᱫᱷᱚᱨᱵᱮ᱾ ᱡᱟ ᱯᱚᱭᱥᱟ, ᱦᱮᱸ? ᱵᱟᱹᱲᱛᱤ, ᱦᱳᱭ᱾ ᱟᱵᱮ, ᱢᱮᱱᱟᱜ᱾ ᱟᱫᱚ ᱛᱤᱱ ᱜᱷᱟᱹᱲᱤᱡ ᱛᱮ, ᱦᱮᱸ? ᱤᱧ ᱥᱟᱯᱷᱟ ᱥᱟᱹᱯᱷᱤ᱾ ᱪᱮᱞᱮ, ᱢᱟ ᱢᱟᱹᱡᱷᱤ ᱵᱩᱲᱦᱤ᱾ ᱦᱳᱭ, ᱦᱮᱸ ᱛᱮ, ᱦᱮᱸ ᱛᱚ ᱵᱟᱠᱷᱟᱡ᱾ ᱟᱢ, ᱩᱱᱜᱮ ᱵᱟᱭ ᱰᱟᱹᱵᱽᱨᱟᱹ ᱥᱟᱯᱷᱟ᱾ ᱢᱟ ᱱᱩᱭ ᱫᱚ, ᱤᱧ ᱜᱮ ᱟᱲᱟᱜ᱾ ᱢᱚᱱ ᱢᱮ ᱠᱟᱱ ᱡᱩᱛ᱾ ᱵᱚᱲᱚ ᱢᱟ ᱡᱩᱛ, ᱪᱷᱳᱴᱳ ᱢᱟ ᱡᱩᱛ᱾ ᱭᱟ, ᱪᱩᱱᱟ ᱵᱩᱴᱟᱹ ᱡᱩᱛ᱾ ᱮᱱᱟ ᱠᱟᱱ᱾ ᱢᱟ ᱳ᱾ ᱦᱮᱸ, ᱦᱮᱸ᱾ ᱦᱳᱭ, ᱦᱳᱭ᱾ ᱦᱮᱸ, ᱫᱟᱭ᱾ ᱦᱳᱭ, ᱩᱥᱟᱹᱨᱟ, ᱩᱥᱟᱹᱨᱟ᱾ ᱵᱟᱝ, ᱩᱱᱜᱮ ᱛᱟᱦᱮᱱᱟ᱾ ᱵᱟᱠᱷᱟᱱ ᱫᱚ ᱦᱟᱸᱰᱮ ᱞᱮ ᱩᱪᱟᱹᱲ᱾ ᱢᱟᱹᱡᱷᱤ ᱵᱩᱰᱷᱤ ᱛᱷᱤᱨ ᱠᱟᱱᱟ᱾ ᱵᱟᱝ, ᱢᱟᱹᱡᱷᱤ ᱵᱩᱰᱷᱤ ᱛᱷᱤᱨ᱾ ᱟᱫᱚ ᱩᱱᱤ ᱢᱟ ᱯᱟᱥᱮ ᱮᱢ ᱠᱟᱣᱫᱮ᱾ ᱟᱫᱚ ᱢᱚᱱ ᱢᱮᱱᱟᱜ ᱦᱤᱡᱩᱜ ᱯᱮ, ᱦᱮᱸ? ᱯᱟᱥᱟ ᱯᱟ, ᱦᱮᱸ? ᱢᱤᱫ ᱵᱟᱨ ᱯᱟᱥᱟ᱾ ᱤᱭᱟᱹ ᱦᱟᱸᱜ ᱞᱟᱜᱟᱜ ᱠᱷᱟᱱ᱾ ᱦᱮᱸ? ᱦᱮᱸ, ᱦᱤᱡᱩᱜ ᱯᱮ ᱡᱟ᱾ ᱦᱮᱸ᱾ ᱤᱧ ᱛᱟᱦᱞᱮ ᱤᱧ ᱯᱮᱲᱟ ᱠᱚ ᱠᱚ ᱚᱠᱟ ᱢᱤᱛᱟᱹᱧ ᱢᱮ᱾ ᱳᱭ, ᱵᱟ, ᱢᱟᱹᱡᱷᱤ ᱵᱩᱰᱷᱤ ᱴᱷᱤᱠ ᱜᱮ᱾ ᱩᱱᱠᱩ ᱥᱚᱨᱦᱟᱭ᱾ ᱵᱟᱭᱟ᱾ ᱟᱪᱪᱷᱟ᱾ ᱦᱮᱸ, ᱵᱟᱝᱠᱷᱟᱱ᱾ ᱥᱩᱨᱩᱜ ᱠᱚᱫᱚ ᱥᱩᱨᱩᱜ ᱯᱮ᱾ ᱟᱨ ᱵᱟᱢ ᱢᱮᱱᱟ᱾ ᱢᱟᱹᱡᱷᱤ ᱵᱩᱲᱦᱤ, ᱦᱮᱸ, ᱵᱟᱯᱮ ᱥᱩᱨᱩᱜᱼᱟ᱾ ᱛᱟᱭ ᱤᱧ ᱢᱩᱪᱟᱹᱫ ᱠᱟᱜ᱾ ᱦᱳᱭ᱾ ᱦᱳᱭ᱾ ᱚᱱᱟ᱾ ᱟᱪᱪᱷᱟ, ᱴᱷᱤᱠ ᱜᱮᱭᱟ᱾ ᱦᱮᱸ, ᱛᱟ ᱩᱱᱠᱤᱱ ᱛᱤᱱ ᱜᱷᱟᱹᱲᱤᱡ ᱛᱟᱦᱮᱸ? ᱠᱚᱭᱚᱜ ᱟᱢ ᱠᱟᱱᱟ᱾ ᱚᱠᱚᱭᱴᱟᱜ ᱨᱮ ᱱᱩᱭ ᱫᱚ? ᱩᱱᱤ ᱫᱚ ᱡᱮᱨᱮ ᱦᱮᱸ᱾ ᱦᱮᱸ? ᱡᱟᱹᱱᱩᱢᱰᱤ᱾ ᱠᱚᱲᱟ ᱨᱮ? ᱠᱚᱲᱟ ᱨᱮ᱾ ᱚ, ᱯᱩᱨᱤ ᱵᱚ, ᱯᱩᱨᱤ᱾ ᱯᱩᱨᱤ᱾ ᱚ, ᱚᱸᱰᱮ ᱛᱤᱸᱜᱩ ᱠᱚ ᱥᱮ? ᱯᱤᱸᱰᱨᱤ, ᱯᱤᱸᱰᱨᱤ, ᱮᱠᱫᱚᱢ ᱯᱤᱸᱰᱨᱤ᱾ ᱡᱟᱦᱟᱸ ᱨᱮᱞᱤᱧ ᱧᱮᱞ, ᱛᱮᱦᱮᱧ ᱞᱤᱧ ᱦᱮᱡ ᱮᱱᱟ᱾ ᱡᱟᱦᱟᱸ ᱨᱮᱞᱤᱧ ᱧᱮᱞ ᱞᱮᱢ ᱠᱷᱟᱱ ᱵᱟᱞᱤᱧ ᱧᱮᱞ ᱴᱷᱤᱠ ᱢᱮᱭᱟ᱾ ᱪᱮᱫ ᱪᱮᱫ ᱞᱟᱸᱫᱟᱭᱮᱫ ᱠᱟᱱ ᱱᱩᱭ ᱫᱚ? ᱪᱮᱫ ᱪᱚ ᱩᱱᱤ ᱞᱟᱸᱫᱟ? ᱟᱨ ᱩᱱᱠᱩ ᱵᱟᱠᱚ ᱦᱤᱡᱩᱜᱼᱟ᱾ ᱱᱩᱭ ᱜᱮ ᱵᱩᱲᱦᱤ ᱠᱟᱱ᱾ ᱢᱚᱡᱽ ᱛᱮ, ᱱᱩᱭ ᱫᱚ ᱜᱨᱟᱢ ᱨᱮᱱ, ᱜᱨᱟᱢ ᱨᱮᱱ, ᱦᱳᱭ, ᱦᱳᱭ, ᱫᱚᱵᱚ, ᱢᱟ, ᱢᱟᱹᱡᱷᱤ, ᱤᱱᱟᱹᱜᱮ, ᱦᱳᱭ, ᱥᱮᱛᱟᱜ, ᱞᱟᱹᱭ ᱠᱚ, ᱦᱳᱭ, ᱦᱳᱭ, ᱱᱩᱭ, ᱤᱧ ᱠᱟᱱ, ᱤᱧ ᱟᱭ, ᱟᱫᱚ ᱱᱩᱭ ᱠᱟᱨᱮ ᱫᱚ, ᱱᱩᱭ ᱫᱚ, ᱤᱧ ᱫᱚ, ᱵᱟᱭ ᱦᱮᱣᱚᱜᱼᱟ ᱟᱢ ᱴᱷᱮᱡ ᱫᱚ, ᱤᱧ ᱴᱷᱮᱡ ᱦᱮᱣ ᱠᱟᱱᱟ, ᱵᱟᱭ ᱪᱟᱞᱟᱜ ᱠᱟᱱ ᱤᱧ ᱴᱷᱮᱡ ᱠᱷᱚᱡ᱾ ᱢᱟᱢᱟ ᱜᱚ ᱠᱟᱹᱱᱟᱹᱧ᱾ ᱤᱧ ᱴᱷᱮᱡ ᱪᱮᱫ ᱞᱮᱠᱟᱭ ᱠᱩᱥᱤᱭᱮᱱᱟ, ᱧᱮᱞᱮ ᱢᱮ᱾ ᱟᱢ ᱵᱚᱛᱚᱨᱚᱜᱼᱟᱭ᱾ ᱪᱤᱠᱟᱹᱭᱮᱫ ᱢᱮᱭᱟᱭ, ᱦᱮᱸ? ᱪᱮᱫ? ᱪᱤᱠᱟᱹᱭᱮᱫ ᱢᱮᱭᱟ? ᱵᱟ, ᱵᱟ, ᱵᱟ᱾ ᱟᱞᱚᱢ ᱠᱚᱭᱚᱜᱟ ᱩᱱᱤ ᱥᱮᱫ ᱫᱚ, ᱦᱮᱸ? ᱢᱟᱹᱡᱷᱤ ᱵᱩᱰᱷᱤ᱾ ᱢᱟ ᱞᱚᱞᱚᱭ ᱢᱮ᱾ ᱦᱟᱹᱠᱩᱧ ᱜᱚᱡ ᱠᱚᱣᱟ ᱤᱧ ᱫᱚ᱾ ᱦᱟᱹᱠᱩ, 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 ᱥᱟᱵ ᱦᱟᱹᱠᱩ᱾ ᱦᱳᱭ᱾ ᱢᱚᱴᱟ ᱢᱚᱴᱟ ᱦᱟᱹᱠᱩ᱾ ᱦᱟᱹᱠᱩᱭ ᱮᱛᱮ᱾ ᱦᱮᱸ, ᱢᱚᱴᱟ᱾ ᱦᱟᱹᱠᱩ ᱠᱚ ᱦᱮᱡ ᱞᱮᱱ ᱜᱮ᱾ ᱢᱚᱴᱟ ᱢᱚᱴᱟ ᱦᱟᱹᱠᱩ ᱥᱟᱵ ᱠᱚᱣᱟ᱾ ᱩᱥᱟᱹᱨᱟᱭ ᱢᱮ᱾ ᱦᱟᱹᱠᱩᱢ ᱥᱟᱵ ᱮᱭᱟ? ᱦᱮᱸ᱾ ᱥᱟᱵ ᱠᱚ ᱥᱮ ᱵᱟᱝ? ᱦᱮᱸ, ᱜᱮᱞᱟ, ᱜᱮᱞᱟ, ᱜᱮᱞᱟ᱾ ᱦᱚᱸ᱾ ᱢᱮᱱᱟᱜ, ᱢᱚᱪᱟ ᱢᱮᱱᱟᱜ᱾ ᱛᱟᱦᱞᱮ ᱠᱟᱛᱷᱟ ᱢᱟ ᱠᱷᱚᱡᱚᱜ ᱠᱟᱱᱟ᱾ ᱠᱚᱲᱟ ᱨᱮᱱᱮᱢ ᱢᱮᱱᱫᱟ, ᱟᱢ ᱫᱚ ᱢᱟᱢᱟ ᱜᱚ? ᱦᱮᱸ? ᱠᱚᱲᱟ ᱨᱮᱱ ᱠᱟᱱᱟᱢ᱾ ᱪᱮᱫ ᱪᱚᱧ ᱵᱩᱡᱽ ᱜᱚᱫ ᱠᱮᱫ᱾ ᱮᱠᱫᱚᱢ ᱟᱞᱚᱵᱮᱱ ᱨᱟᱜᱽ᱾ ᱪᱟᱯ ᱤᱧ ᱪᱟᱯ᱾ ᱚᱱᱟ ᱱᱩᱭ ᱞᱮ ᱯᱷᱳᱴᱳ ᱠᱮᱫᱮᱭᱟ᱾ ᱯᱷᱳᱴᱳ ᱠᱮᱫᱮᱭᱟ ᱯᱮ? ᱦᱳᱭ᱾ ᱠᱤᱱ ᱰᱚᱵᱚᱜ ᱠᱟᱜ ᱢᱮᱭᱟ ᱥᱮ ᱠᱤᱱ ᱰᱚᱵᱚᱜ ᱠᱟᱜ ᱢᱮᱭᱟ? ᱰᱚᱵᱚᱜ ᱠᱟᱹᱢᱤ ᱠᱟᱱᱟ᱾ ᱟᱨ ᱱᱩᱭ ᱛᱚ ᱵᱟᱭ ᱰᱚᱵᱚᱜ ᱠᱟᱜ ᱥᱟᱵ ᱢᱮᱭᱟ ᱵᱟᱝ? ᱠᱟᱴᱠᱚᱢᱮ ᱛᱩᱫᱩᱜᱼᱟ ᱚᱸᱰᱮ ᱠᱷᱚᱱ᱾ ᱴᱤ ᱠᱷᱚᱡ ᱠᱟᱴᱠᱚᱢᱮ ᱛᱩᱫᱩᱜᱼᱟ᱾ ᱯᱚᱭᱥᱟ ᱢᱮᱱᱟᱜ ᱛᱟᱢ ᱜᱮᱭᱟ, ᱯᱚᱭᱥᱟ ᱵᱟᱹᱱᱩᱜᱼᱟ᱾ ᱟᱯᱮ ᱫᱚ ᱯᱟᱥ ᱧᱟᱢ ᱦᱚᱪᱚ ᱠᱟᱜ᱾ ᱱᱩᱭ ᱫᱚ ᱯᱟᱥ ᱫᱚ ᱛᱷᱚᱲᱟ ᱟᱲᱟᱜ᱾ ᱦᱮᱸ, ᱦᱟᱯᱮ᱾ ᱵᱟᱨ ᱦᱚᱲ, ᱵᱟᱨ ᱦᱚᱲ ᱠᱚ ᱟᱹᱨᱩᱵ ᱮᱱᱟ᱾ ᱮᱠᱮᱱ ᱠᱚᱲᱟ, ᱠᱚᱲᱟ ᱜᱮ᱾ ᱩᱱᱠᱤᱱ ᱛᱮᱜᱮ ᱟᱵᱮᱱ ᱟᱹᱨᱩᱵ ᱩᱛᱟᱹᱨᱚᱜ ᱵᱮᱱ᱾ ᱩᱱᱤ ᱦᱚᱦᱚᱭ ᱥᱮᱱ ᱟᱠᱟᱱ ᱠᱟᱥᱮ ᱟᱵᱚ ᱦᱚᱲ ᱜᱮ᱾ ᱢᱮᱱ ᱜᱮ ᱱᱚᱰᱮ ᱫᱩᱲᱩᱵ ᱦᱟᱛᱟᱲᱚᱜ᱾ ᱱᱚᱰᱮ ᱠᱚ ᱯᱟᱥ ᱮᱱᱟ᱾ ᱦᱮᱸ᱾ ᱵᱟᱦ᱾ ᱵᱟᱨ ᱦᱚᱲ, ᱵᱟᱨ ᱦᱚᱲ ᱫᱚ ᱵᱟᱯᱮ ᱦᱤᱡᱩᱜᱼᱟ? ᱦᱮᱸ᱾ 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 ᱩᱱ ᱜᱷᱟᱹᱲᱤᱡ ᱫᱚ ᱵᱟᱹᱧ ᱦᱤᱡᱩᱜᱼᱟ᱾ ᱢᱟ ᱫᱩᱲᱩᱵ ᱞᱮᱱ ᱜᱮ, ᱦᱮᱸ᱾ ᱞᱟᱸᱜᱟᱣ ᱠᱟᱱ ᱛᱟᱞᱟᱝ ᱢᱮ᱾ ᱟᱢ ᱥᱮᱫ ᱫᱚ ᱵᱚᱞᱮ ᱵᱟᱭ ᱠᱚᱭᱚᱜᱟ᱾ ᱚᱠᱟ ᱥᱮᱫ ᱠᱚᱭᱚᱜ ᱫᱟ? ᱟᱢ ᱥᱮᱫ ᱫᱚ ᱛᱷᱚᱲᱤᱧ ᱢᱮᱱᱴᱮᱱ ᱫᱟᱲᱮᱭᱟᱜᱼᱟ᱾ ᱤᱧ ᱵᱟᱹᱧ᱾